ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱪᱷᱟᱯᱨᱟ ᱪᱷᱟᱹᱯᱨᱤ ᱤᱫᱤ ᱠᱟᱛᱮ᱾ ᱛᱚ ᱥᱳᱥᱟᱞ ᱢᱤᱰᱤᱭᱟ ᱨᱮ ᱟᱹᱰᱤ ᱜᱟᱱ ᱜᱮ ᱵᱷᱟᱭᱨᱟᱞ ᱵᱟᱲᱟᱜ ᱠᱟᱱᱟ ᱠᱤᱪᱷᱩ ᱜᱟᱱ ᱵᱷᱤᱰᱤᱭᱳ, ᱚᱱᱟ ᱠᱚ ᱧᱮᱞ ᱵᱟᱲᱟ ᱠᱟᱛᱮ ᱢᱚᱱᱮ ᱢᱚᱱᱮ ᱛᱤᱧ ᱵᱷᱟᱹᱵᱤ ᱠᱮᱜᱼᱟ, ᱵᱟᱝᱟ, ᱱᱚᱣᱟ ᱪᱮᱛᱟᱱ ᱨᱮ ᱵᱟᱨ ᱯᱮ ᱯᱚᱫ ᱠᱟᱛᱷᱟᱧ ᱞᱟᱹᱭ ᱧᱚᱜᱟ᱾ ᱚᱠᱚᱭ ᱠᱚ ᱡᱩᱫᱤ ᱥᱩᱫᱷᱨᱟᱹᱜ ᱦᱚᱲ ᱦᱟᱸᱜ, ᱩᱱᱠᱩ ᱫᱚ ᱦᱟᱸᱜ ᱠᱚ ᱥᱩᱫᱷᱨᱟᱹᱜᱼᱟ᱾ ᱚᱠᱚᱭ ᱠᱚ ᱵᱟᱝ ᱥᱩᱫᱷᱨᱟᱹᱜ ᱦᱚᱲ, ᱩᱱᱠᱩ ᱫᱚ ᱡᱤᱵᱚᱱ ᱨᱮ ᱛᱤᱥ ᱨᱮᱦᱚᱸ ᱵᱟᱠᱚ ᱥᱩᱫᱷᱨᱟᱹᱜᱼᱟ᱾ ᱟᱫᱚ ᱵᱟᱹᱲᱤᱡ ᱵᱩᱡᱷᱟᱹᱣᱮᱱᱟ, ᱱᱚᱝᱠᱟ ᱦᱚᱸ ᱢᱚᱱᱮ ᱨᱮ ᱦᱤᱡᱩᱜ ᱠᱟᱱᱟ, ᱱᱚᱣᱟ ᱥᱟᱶᱛᱟ ᱨᱮ ᱡᱟᱱᱟᱢ ᱠᱟᱛᱮᱫ ᱪᱮᱫ ᱤᱧ ᱵᱷᱩᱞ ᱠᱮᱜᱼᱟ? ᱢᱟᱱᱮ ᱟᱵᱚᱣᱟᱜ ᱪᱮᱛᱟᱱ ᱨᱮᱢᱟ ᱡᱟᱱᱟᱢ ᱜᱩᱡᱩᱜ ᱢᱟ ᱵᱟᱹᱱᱩᱜ ᱠᱟᱜᱼᱟ ᱥᱮ, ᱪᱚᱴ ᱪᱟᱸᱫᱚ ᱪᱮᱛᱟᱱ ᱨᱮ ᱢᱮᱱᱟᱜ ᱠᱟᱜᱼᱟ᱾ ᱛᱚ ᱪᱚᱴ ᱪᱟᱸᱫᱚ ᱱᱚᱣᱟ ᱥᱟᱶᱛᱟ ᱨᱮ ᱡᱟᱱᱟᱢ ᱠᱟᱜ ᱵᱚᱱᱟ, ᱚᱱᱟ ᱦᱤᱥᱟᱹᱵ ᱛᱮ ᱟᱵᱚ ᱪᱟᱞᱟᱜ ᱦᱩᱭ ᱟᱵᱚᱱᱟ᱾ ᱟᱫᱚ ᱮᱱᱛᱮ ᱨᱮᱦᱚᱸ ᱢᱚᱱᱮ ᱨᱮ ᱚᱱᱠᱟ ᱢᱤᱢᱤᱫ ᱫᱷᱟᱣ ᱦᱤᱡᱩᱜ ᱜᱮᱭᱟ, ᱡᱟᱦᱟᱸ ᱞᱮᱠᱟ ᱪᱷᱟᱯᱨᱟ ᱪᱷᱟᱯᱨᱤ ᱠᱚᱣᱟᱜ ᱮᱱᱮᱡ, ᱡᱟᱦᱟᱸ ᱞᱮᱠᱟ ᱟᱵᱚ ᱥᱟᱶᱛᱟ ᱨᱮᱱᱟᱜ ᱟᱹᱨᱤᱪᱟᱹᱞᱤ ᱢᱤᱢᱤᱫᱴᱟᱝ ᱪᱟᱞᱟᱜ ᱠᱟᱱᱟ, ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱟᱨᱠᱮᱛ, ᱢᱟᱱᱮ ᱟᱹᱰᱤ ᱴᱮᱱᱥᱚᱱ ᱵᱩᱡᱷᱟᱹᱜ ᱠᱟᱱᱟ ᱵᱚᱦᱚᱜ ᱨᱮ᱾ ᱛᱚ ᱚᱱᱠᱟ ᱜᱮ ᱪᱷᱟᱯᱨᱟ ᱪᱷᱟᱯᱨᱤᱭᱟᱜ ᱮᱱᱮᱡ ᱢᱟᱵᱚᱱ ᱧᱮᱞ ᱠᱟᱜ ᱜᱮᱭᱟ, ᱢᱮᱱᱠᱷᱟᱱ ᱛᱮᱦᱮᱧ ᱫᱚ ᱥᱯᱮᱥᱟᱞ ᱢᱤᱫᱴᱟᱝ ᱠᱩᱲᱤ ᱜᱤᱫᱽᱨᱟᱹ, ᱢᱟᱱᱮ ᱜᱚᱴᱟ ᱜᱮ ᱡᱟᱦᱟᱸ ᱛᱤᱱᱟᱹᱜ ᱵᱷᱤᱰᱤᱭᱳ ᱜᱤᱧ ᱴᱷᱮᱞᱟᱣ ᱨᱟᱠᱟᱵᱮᱜᱼᱟ, ᱩᱱᱤᱭᱟᱜ ᱜᱮ ᱦᱤᱡᱩᱜ ᱠᱟᱱᱟ᱾ ᱜᱚᱴᱟ ᱵᱷᱟᱭᱨᱟᱞ ᱪᱟᱵᱟ ᱟᱠᱟᱱᱟ, ᱵᱷᱚᱫᱨᱚ ᱪᱷᱟᱯᱨᱤ ᱧᱩᱛᱩᱢ ᱛᱮ ᱯᱩᱨᱟᱹᱭ ᱵᱷᱟᱭᱨᱟᱞ ᱟᱠᱟᱱᱟ᱾ ᱟᱨ ᱵᱷᱚᱫᱨᱚ ᱪᱷᱟᱯᱨᱤ ᱫᱚ ᱚᱠᱚᱭ ᱦᱚᱸ ᱵᱟᱠᱚ ᱧᱩᱛᱩᱢ ᱠᱟᱫᱮᱭᱟ, ᱟᱡ ᱟᱡ ᱛᱮᱜᱮ ᱧᱩᱛᱩᱢ ᱟᱠᱟᱱᱟᱭ᱾ ᱤᱧ ᱫᱚ ᱯᱟᱯᱟᱴᱤ ᱵᱟᱨᱤ ᱵᱷᱚᱫᱨᱚ ᱪᱷᱟᱯᱨᱤ᱾ ᱤᱧ ᱫᱚ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱫᱚ ᱤᱧ ᱵᱟ ᱨᱟᱹᱜᱤ ᱦᱚᱪᱚᱧᱟ᱾ ᱪᱮᱫ ᱨᱟᱹᱜᱤ ᱛᱮ? ᱤᱧ ᱫᱚ ᱡᱷᱟᱠᱟᱥ ᱮᱢ ᱧᱮᱞᱚᱜ ᱠᱟᱱᱟ᱾ ᱵᱟᱝ᱾ ᱤᱧ ᱫᱚ ᱯᱟᱯᱟ ᱠᱤ ᱯᱚᱨᱤ ᱵᱷᱚᱫᱨᱚ ᱪᱷᱟᱯᱨᱤ᱾ ᱟᱫᱚ ᱵᱤᱴᱤ, ᱱᱚᱣᱟ ᱵᱷᱤᱰᱤᱭᱳ ᱡᱩᱫᱤᱢ ᱧᱮᱞᱮᱜᱼᱟ, ᱢᱟᱱᱮ ᱟᱹᱲᱤᱥ ᱫᱚ ᱟᱞᱚᱢ ᱟᱹᱲᱤᱥᱚᱜᱼᱟ, ᱢᱚᱱᱮ ᱦᱚᱸ ᱟᱞᱚᱢ ᱠᱟᱹᱦᱤᱥ ᱛᱟᱢᱟ᱾ ᱢᱤᱫᱴᱟᱝ ᱥᱤᱠᱷᱱᱟᱹᱛ ᱞᱮᱠᱟᱛᱮ ᱦᱟᱛᱟᱣ ᱢᱮ ᱱᱚᱣᱟ ᱵᱷᱤᱰᱤᱭᱳ ᱫᱚ᱾ ᱡᱟᱹᱦᱩ ᱵᱟᱝᱟ, ᱟᱨ ᱱᱚᱣᱟ ᱠᱟᱛᱷᱟ ᱠᱟᱹᱢᱤ ᱨᱤᱧ ᱞᱟᱜᱟᱣᱟ, ᱥᱤᱠᱷᱱᱟᱹᱛ ᱞᱮᱠᱟᱛᱮ ᱦᱟᱛᱟᱣ ᱢᱮ᱾ ᱛᱚ ᱱᱚᱜᱼᱚᱭ ᱡᱮ ᱡᱟᱦᱟᱸ ᱞᱮᱠᱟ ᱟᱢ ᱜᱮᱴᱚᱯ ᱪᱮᱧᱡᱽ ᱠᱟᱛᱮ ᱜᱚᱴᱟ ᱚᱨᱠᱮᱥᱴᱨᱟᱢ ᱫᱟᱬᱟᱱ ᱠᱟᱱᱟ, ᱡᱟᱦᱟᱸ ᱛᱤᱱᱟᱹᱜ ᱵᱷᱤᱰᱤᱭᱳ ᱠᱚᱧ ᱧᱮᱞ ᱵᱟᱲᱟ ᱠᱮᱭᱟ, ᱢᱤᱫᱴᱟᱝ ᱚᱨᱠᱮᱥᱴᱨᱟ ᱨᱮᱱᱟᱜ ᱵᱷᱤᱰᱤᱭᱳ ᱫᱚ ᱵᱟᱝ ᱠᱟᱱᱟ, ᱡᱷᱚᱛᱚ ᱡᱟᱭᱜᱟ ᱨᱮᱜᱮ ᱜᱮᱴᱚᱯ ᱪᱮᱧᱡᱽ ᱟᱠᱟᱱᱟ᱾ ᱢᱟᱱᱮ ᱱᱚᱣᱟ ᱵᱷᱤᱰᱤᱭᱳ ᱨᱮ ᱢᱤᱫ ᱨᱚᱠᱚᱢ, ᱟᱨ ᱢᱤᱫᱴᱟᱝ ᱵᱷᱤᱰᱤᱭᱳ ᱨᱮ ᱟᱨ ᱢᱤᱫ ᱨᱚᱠᱚᱢ, ᱟᱨᱦᱚᱸ ᱢᱤᱫᱴᱟᱝ ᱵᱷᱤᱰᱤᱭᱳ ᱨᱮ ᱟᱨ ᱢᱤᱫ ᱨᱚᱠᱚᱢ, ᱡᱷᱚᱛᱚ ᱵᱷᱤᱰᱤᱭᱳ ᱨᱮᱜᱮ ᱮᱴᱟᱜ ᱮᱴᱟᱜ ᱜᱮᱴᱚᱯ, ᱚᱠᱟ ᱨᱮᱫᱚ ᱥᱟᱹᱲᱤ, ᱚᱠᱟ ᱨᱮᱫᱚ ᱰᱨᱮᱥ᱾ ᱛᱚ ᱱᱚᱜᱼᱚᱭ ᱱᱚᱝᱠᱟ ᱢᱮᱱᱫᱚ ᱱᱚᱰᱮ ᱠᱷᱚᱡ ᱵᱟᱰᱟᱭᱚᱜ ᱠᱟᱱᱟ, ᱟᱢ ᱫᱚ ᱟᱹᱰᱤᱜᱟᱱ ᱚᱨᱠᱮᱥᱴᱨᱟ ᱯᱨᱳᱜᱨᱟᱢ ᱮᱢ ᱮᱴᱮᱱᱰ ᱠᱟᱜᱼᱟ᱾ ᱚᱨᱠᱮᱥᱴᱨᱟ ᱯᱨᱳᱜᱨᱟᱢ ᱮᱴᱮᱱᱰ, ᱮᱱᱮᱡ ᱥᱮᱨᱮᱧ ᱨᱟᱹᱥᱠᱟᱹ ᱠᱚᱫᱚ ᱢᱤᱫ ᱥᱮᱱ ᱛᱮᱫᱚ ᱴᱷᱤᱠ ᱜᱮᱭᱟ, ᱢᱮᱱᱠᱷᱟᱱ ᱮᱱᱮᱡ ᱥᱮᱨᱮᱧ ᱨᱟᱹᱥᱠᱟᱹ ᱨᱚᱢᱚᱡᱽ ᱟᱛᱮᱫ ᱡᱟᱦᱟᱱᱟᱜ ᱵᱮᱵᱟᱹᱲᱤᱡ ᱵᱷᱩᱞ ᱠᱚ ᱵᱟᱵᱚᱱ ᱠᱟᱹᱢᱤᱭᱮᱫᱼᱟ ᱛᱚ? ᱡᱟᱦᱟᱸ ᱞᱮᱠᱟ ᱮᱱᱮᱡ ᱵᱚᱱ ᱪᱟᱞᱟᱜ ᱠᱟᱱᱟ, ᱮᱱᱮᱡ ᱠᱟᱛᱮ ᱨᱟᱹᱥᱠᱟᱹ ᱠᱟᱛᱮ ᱚᱱᱠᱟ ᱜᱮ ᱡᱩᱫᱤ ᱚᱲᱟᱜ ᱛᱮᱵᱚ ᱨᱩᱣᱟᱹᱲ ᱦᱤᱡᱩᱜ ᱠᱟᱱᱟ, ᱛᱚᱵᱮ ᱫᱚ ᱚᱱᱟ ᱠᱮᱥ ᱨᱮᱫᱚ ᱦᱟᱸᱜ ᱟᱭᱳ ᱵᱟᱵᱟ ᱦᱚᱸ ᱴᱷᱤᱠ ᱫᱷᱟᱨᱟ ᱜᱮᱠᱚ ᱞᱟᱹᱭᱟ, ᱵᱟᱝᱟ ᱪᱟᱞᱟᱣ ᱞᱮᱱᱟ ᱠᱚ ᱮᱱᱮᱡ ᱟᱨ ᱵᱟᱝ ᱧᱮᱧᱮᱞ ᱠᱚ ᱪᱟᱞᱟᱣ ᱞᱮᱱᱟ, ᱤᱱᱠᱟ ᱛᱮᱜᱮ ᱠᱚ ᱦᱮᱡ ᱮᱱᱟ ᱠᱩᱲᱤ ᱜᱤᱫᱽᱨᱟᱹ ᱫᱚᱠᱚ, ᱦᱮᱸ ᱵᱮᱥ ᱜᱮᱭᱟ᱾ ᱢᱮᱱᱠᱷᱟᱱ ᱪᱟᱞᱟᱣ ᱠᱚᱜ ᱟᱢ ᱢᱤᱫ ᱨᱚᱠᱚᱢ, ᱨᱩᱣᱟᱹᱲᱟᱢ ᱟᱨ ᱢᱤᱫ ᱨᱚᱠᱚᱢ, ᱛᱚᱵᱮ ᱢᱟ ᱟᱭᱳ ᱵᱟᱵᱟᱣᱟᱜ ᱴᱮᱱᱥᱚᱱ ᱰᱷᱮᱨᱚᱜᱼᱟ᱾ ᱪᱟᱞᱟᱣ ᱠᱚᱜ ᱟᱢ ᱵᱮᱥ ᱛᱮ ᱯᱩᱨᱟᱹ ᱯᱷᱩᱨᱛᱤ ᱛᱮ, ᱦᱤᱡᱩᱜ ᱡᱚᱠᱷᱟᱜ ᱫᱷᱚᱨᱢᱚᱨᱟ ᱪᱟᱵᱟ ᱠᱚᱜ ᱟᱢ, ᱴᱮᱱᱥᱚᱱ ᱰᱷᱮᱨᱚᱜᱼᱟ, ᱪᱤᱠᱟᱹᱭᱮᱱᱟᱭ ᱵᱤᱴᱤ, ᱪᱤᱠᱟᱹᱭᱮᱱᱟᱭ? ᱪᱟᱞᱟᱣ ᱠᱚᱜ ᱟᱢ ᱪᱚᱨᱚᱠ ᱪᱤᱠᱟᱹᱲ ᱰᱨᱮᱥ ᱦᱚᱨᱚᱜ ᱠᱟᱛᱮᱫ ᱟᱨ ᱵᱟᱝ ᱥᱟᱭᱟ ᱥᱟᱹᱲᱤ ᱦᱚᱨᱚᱜ ᱠᱟᱛᱮᱫ, ᱨᱩᱣᱟᱹᱲ ᱵᱟᱲᱟᱜ ᱛᱮᱫᱚ ᱚᱱᱟ ᱠᱚ ᱵᱷᱟᱸᱫᱩᱲ ᱪᱟᱵᱟ ᱠᱚᱜ ᱛᱟᱢᱟ, ᱛᱚᱵᱮ ᱢᱟ ᱟᱹᱰᱤ ᱴᱮᱱᱥᱚᱱ ᱨᱮᱱᱟᱜ ᱠᱟᱛᱷᱟ᱾ ᱟᱭᱳ ᱵᱟᱵᱟ ᱠᱚ ᱴᱮᱱᱥᱚᱱᱚᱜᱼᱟ, ᱵᱤᱴᱤ ᱫᱚ ᱪᱮᱫ ᱮ ᱪᱤᱠᱟᱹ ᱠᱮᱫᱟ, ᱵᱤᱴᱤ ᱪᱮᱛᱟᱱ ᱨᱮ ᱚᱠᱚᱭ ᱱᱟᱦᱟᱪᱟᱨ ᱠᱚᱠᱚ ᱠᱟᱹᱢᱤ ᱠᱮᱜᱼᱟ ᱠᱤ? ᱱᱚᱜᱼᱚ ᱱᱚᱝᱠᱟ ᱴᱮᱱᱥᱚᱱ ᱦᱤᱡᱩᱜᱼᱟ᱾ ᱟᱨ ᱡᱩᱫᱤ ᱚᱱᱟ ᱱᱟᱦᱟᱪᱟᱨ ᱠᱟᱹᱢᱤ ᱡᱩᱫᱤ ᱵᱤᱴᱤ ᱪᱮᱛᱟᱱ ᱨᱮ ᱡᱟᱦᱟᱸᱭ ᱵᱟᱭ ᱠᱟᱹᱢᱤ ᱠᱟᱜᱼᱟᱭ, ᱵᱤᱴᱤ ᱜᱮ ᱡᱩᱫᱤ ᱟᱡᱛᱮ ᱚᱱᱟ ᱠᱟᱹᱢᱤ ᱵᱟᱠᱷᱨᱟ ᱠᱚᱲᱟ ᱡᱩᱫᱤ ᱵᱚᱲᱦᱮ ᱠᱟᱜ ᱠᱚᱣᱟᱭ, ᱛᱚᱵᱮ ᱢᱟ ᱛᱟᱹᱦᱩ ᱢᱩᱥᱠᱤᱞ ᱨᱮᱱᱟᱜ ᱠᱟᱛᱷᱟ᱾ ᱟᱫᱚ ᱱᱚᱝᱠᱟᱱ ᱠᱟᱹᱢᱤ ᱠᱚᱫᱚ ᱱᱚᱣᱟ ᱚᱨᱠᱮᱥᱴᱨᱟ ᱯᱨᱳᱜᱨᱟᱢ ᱠᱚᱨᱮ ᱫᱚ ᱱᱤᱛᱚᱜ ᱫᱚ ᱠᱚᱢᱚᱱ ᱪᱟᱵᱟᱭᱮᱱᱟ᱾ ᱢᱟᱱᱮ ᱱᱚᱜᱼᱚᱭ ᱡᱮ ᱪᱟᱞᱟᱜ ᱟᱢ, ᱮᱱᱮᱡ ᱥᱮᱨᱮᱧᱟᱢ, ᱚᱱᱟ ᱦᱚᱸ ᱠᱚᱢᱚᱱ ᱮᱱᱟ᱾ ᱠᱚᱲᱟ ᱥᱟᱞᱟᱜ ᱮᱢ ᱨᱚᱯᱚᱲᱟ, ᱚᱱᱟ ᱦᱚᱸ ᱠᱚᱢᱚᱱ ᱮᱱᱟ᱾ ᱠᱚᱲᱟ ᱥᱟᱞᱟᱜ ᱴᱟᱴᱠᱟ ᱫᱩᱞᱟᱹᱲ, ᱚᱱᱟ ᱦᱚᱸ ᱠᱚᱢᱚᱱ ᱮᱱᱟ᱾ ᱢᱟᱱᱮ ᱫᱩᱞᱟᱹᱲ ᱦᱩᱭᱩᱜᱼᱟ ᱢᱤᱫ ᱦᱚᱲ ᱥᱟᱞᱟᱜ, ᱩᱱᱤ ᱥᱟᱞᱟᱜ ᱢᱟᱲᱟᱝ ᱮᱢ ᱧᱮᱯᱮᱞᱟ, ᱧᱮᱯᱮᱞ ᱯᱚᱨᱮ ᱠᱤᱪᱷᱩ ᱫᱤᱱᱮᱢ ᱨᱚᱯᱚᱲᱟ, ᱨᱚᱯᱚᱲ ᱛᱟᱭᱚᱢ ᱚᱱᱮ ᱚᱱᱠᱟᱛᱮ ᱵᱟᱹᱭ ᱵᱟᱹᱭ ᱛᱮ ᱫᱩᱞᱟᱹᱲ ᱦᱩᱭᱩᱜᱼᱟ᱾ ᱵᱟᱝᱟ, ᱱᱮᱛᱟᱨᱟᱜ ᱫᱩᱞᱟᱹᱲ ᱫᱚ ᱚᱱᱠᱟ ᱫᱚ ᱵᱟᱝᱟ, ᱥᱚᱨᱴᱠᱟᱴ ᱛᱮ ᱦᱩᱭᱩᱜ ᱠᱟᱱᱟ᱾ ᱯᱨᱳᱜᱨᱟᱢ ᱨᱮᱢ ᱧᱮᱯᱮᱞ ᱮᱱᱟ, ᱧᱮᱯᱮᱞ ᱵᱷᱤᱛᱤᱨ ᱨᱮᱜᱮ ᱫᱩᱞᱟᱹᱲ ᱦᱩᱭᱱᱟ, ᱥᱟᱸᱜᱮ ᱥᱟᱝ ᱜᱟᱡᱟᱲ ᱥᱮᱱ ᱠᱚ ᱪᱟᱞᱟᱣᱮᱱᱟ᱾ ᱟᱨ ᱡᱩᱣᱟᱹᱱ ᱦᱚᱲᱢᱚ ᱨᱮᱱᱟᱜ ᱞᱚᱞᱚ ᱚᱸᱰᱮ ᱠᱚ ᱨᱟᱲᱮᱡ ᱛᱟᱠᱚᱣᱟ᱾ ᱢᱟᱱᱮ ᱱᱚᱜᱼᱚᱭ ᱱᱚᱝᱠᱟ ᱥᱚᱨᱴᱠᱟᱴ ᱛᱮ ᱟᱹᱰᱤᱜᱟᱱ ᱫᱩᱞᱟᱹᱲ ᱦᱩᱭᱩᱜ ᱠᱟᱱᱟ᱾ ᱟᱫᱚ ᱧᱮᱞ ᱧᱮᱞ ᱛᱮ ᱟᱹᱰᱤᱜᱟᱱ ᱵᱤᱨᱚᱠᱛᱤ ᱵᱩᱡᱷᱟᱹᱣᱮᱱᱟ, ᱟᱹᱰᱤᱜᱟᱱ ᱴᱮᱱᱥᱚᱱ ᱵᱩᱡᱷᱟᱹᱣ ᱪᱟᱵᱟᱭᱮᱱᱟ᱾ ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱟᱞᱚᱯᱮ ᱟᱹᱲᱤᱥᱚᱜ ᱛᱟᱵᱚᱱᱟ᱾ ᱱᱚᱣᱟ ᱵᱷᱤᱰᱤᱭᱳ ᱫᱚ ᱥᱤᱠᱷᱱᱟᱹᱛ ᱞᱮᱠᱟᱛᱮ ᱦᱟᱛᱟᱣ ᱯᱮ᱾ ᱟᱫᱚ ᱱᱚᱣᱟ ᱠᱚ ᱯᱟᱹᱪᱷᱞᱟᱹ ᱨᱮᱫᱚ ᱟᱭᱳ ᱵᱟᱵᱟ ᱟᱹᱰᱤᱜᱟᱱ ᱠᱟᱹᱢᱤ ᱦᱚᱨᱟ ᱛᱟᱦᱮᱱ ᱠᱟᱱᱟ᱾ ᱚᱱᱟ ᱠᱷᱟᱹᱛᱤᱨ ᱟᱭᱳ ᱵᱟᱵᱟ ᱛᱟᱠᱚ ᱫᱚᱧ ᱢᱮᱛᱟ ᱠᱚᱜᱮᱭᱟ, ᱜᱤᱫᱽᱨᱟᱹ ᱫᱚ ᱵᱟᱹᱧ ᱢᱮᱱ ᱫᱟᱲᱮᱭᱟᱠᱚᱣᱟ ᱩᱱᱟᱹᱜ ᱫᱚ᱾ ᱜᱤᱫᱽᱨᱟᱹ ᱫᱚ ᱦᱩᱭ ᱫᱟᱲᱮᱭᱟᱜᱼᱟ ᱠᱚ ᱴᱤᱱ ᱮᱡᱽ ᱵᱟᱞᱟ ᱠᱚᱠᱚ ᱦᱩᱭ ᱠᱚᱜᱼᱟ, ᱴᱤᱱ ᱮᱡᱽ ᱵᱟᱞᱟ ᱦᱚᱸ ᱱᱮᱛᱟᱨ ᱢᱟ ᱟᱹᱰᱤ ᱡᱳᱨ ᱮᱱᱮᱡ ᱥᱮᱨᱮᱧ ᱨᱮᱠᱚ ᱢᱟᱛᱟᱜ ᱠᱟᱱᱟ᱾ ᱛᱚ ᱚᱱᱟ ᱠᱷᱟᱹᱛᱤᱨ ᱜᱤᱫᱽᱨᱟᱹ ᱫᱚ ᱵᱟᱹᱧ ᱨᱚᱦᱮᱫᱮᱫ ᱠᱚᱣᱟ᱾ ᱜᱤᱫᱽᱨᱟᱹ ᱵᱷᱩᱞ ᱵᱟᱠᱷᱨᱟ ᱫᱚ ᱟᱭᱳ ᱵᱟᱵᱟ ᱟᱹᱰᱤᱜᱟᱱ ᱨᱮᱥᱯᱚᱱᱥᱤᱵᱚᱞ ᱢᱮᱱᱟᱜ ᱠᱚᱣᱟ᱾ ᱟᱭᱳ ᱵᱟᱵᱟ ᱵᱷᱩᱞ ᱵᱟᱝᱠᱷᱟᱱ ᱫᱚ ᱜᱤᱫᱽᱨᱟᱹ ᱫᱚ ᱱᱚᱝᱠᱟ ᱫᱚ ᱵᱟᱠᱚ ᱵᱷᱩᱞᱟ᱾ ᱢᱮᱱᱫᱚ ᱟᱭᱳ ᱵᱟᱵᱟ ᱵᱷᱩᱞ ᱫᱚ ᱱᱚᱣᱟ ᱛᱟᱦᱮᱱ ᱠᱟᱱᱟ, ᱜᱤᱫᱽᱨᱟᱹ ᱡᱩᱫᱤ ᱴᱤᱱ ᱮᱡᱽ ᱜᱮᱭᱟ, ᱴᱤᱱ ᱮᱡᱽ ᱠᱷᱚᱡ ᱫᱚ ᱩᱱᱟᱹᱜ ᱨᱟᱹᱥᱠᱟᱹ ᱨᱚᱢᱚᱡᱽ ᱵᱟᱠᱷᱨᱟ ᱫᱚ ᱪᱮᱫᱟᱜ ᱵᱚᱱ ᱟᱲᱟᱜ ᱜᱤᱰᱤ ᱠᱟᱭ ᱠᱟᱱᱟ? ᱪᱮᱫᱟᱜ ᱵᱚᱱ ᱟᱲᱟᱜ ᱜᱤᱰᱤ ᱠᱟᱭ ᱠᱟᱱᱟ? ᱵᱟᱝᱟ, ᱫᱩ ᱪᱟᱞᱟᱜ ᱢᱮ, ᱦᱟᱸᱰᱮ ᱮᱱᱮᱡ ᱢᱮ, ᱦᱟᱸᱰᱮ ᱥᱮᱨᱮᱧ ᱢᱮ, ᱫᱩ ᱪᱟᱞᱟᱜ ᱢᱮ᱾ ᱴᱤᱱ ᱮᱡᱽ ᱠᱷᱚᱡ ᱚᱱᱠᱟ ᱮᱱᱮᱡ ᱥᱮᱨᱮᱧ ᱨᱮ ᱢᱟᱱᱮ ᱢᱟᱛᱟᱣ ᱵᱟᱠᱷᱨᱟ ᱟᱲᱟᱜ ᱜᱤᱰᱤ ᱫᱚ ᱵᱟᱭ ᱴᱷᱤᱠᱚᱜ ᱠᱟᱱᱟ ᱚᱨᱠᱮᱥᱴᱨᱟ ᱯᱨᱳᱜᱨᱟᱢ ᱠᱚᱫᱚ᱾ ᱯᱩᱭᱞᱩ ᱠᱟᱛᱷᱟ ᱢᱟ ᱱᱚᱣᱟ᱾ ᱫᱩᱥᱨᱟᱹ ᱠᱟᱛᱷᱟ ᱦᱩᱭᱩᱜ ᱠᱟᱱᱟ, ᱡᱩᱫᱤ ᱦᱚᱸ ᱩᱱᱤ ᱮᱡᱽ ᱦᱩᱭ ᱟᱠᱟᱱ ᱛᱟᱭᱟ, ᱢᱮᱪᱚᱨ ᱟᱠᱟᱱᱟᱭ, 18 ᱯᱞᱟᱥ ᱟᱠᱟᱱᱟᱭ, ᱛᱚᱵᱮ ᱫᱚ ᱠᱤᱪᱷᱩ ᱜᱟᱱ ᱜᱟᱭᱤᱰᱞᱟᱭᱤᱱ ᱵᱷᱤᱛᱤᱨ ᱨᱮᱵᱚᱱ ᱟᱲᱟᱜ ᱮᱢᱟ᱾ ᱪᱟᱞᱟᱜ ᱯᱮ, ᱴᱷᱤᱠ ᱜᱮᱭᱟ, ᱡᱚᱴᱟᱣ ᱠᱚ ᱥᱟᱞᱟᱜ ᱪᱟᱞᱟᱜ ᱯᱮ, ᱧᱮᱞ ᱵᱟᱲᱟ ᱠᱟᱛᱮ ᱡᱟᱦᱟᱸ ᱞᱮᱠᱟ ᱯᱮ ᱪᱟᱞᱟᱜ ᱠᱟᱱᱟ ᱚᱱᱠᱟ ᱜᱮ ᱨᱩᱣᱟᱹᱲ ᱦᱤᱡᱩᱜ ᱯᱮ᱾ ᱵᱷᱩᱞ ᱵᱷᱟᱞ ᱟᱞᱚ ᱯᱮ ᱠᱟᱹᱢᱤᱭᱟ᱾ ᱡᱩᱫᱤ ᱵᱷᱩᱞ ᱵᱷᱟᱞ ᱯᱮ ᱠᱟᱹᱢᱤᱭᱮᱫᱼᱟ, ᱚᱱᱟ ᱵᱟᱠᱷᱨᱟ ᱥᱟᱹᱥᱛᱤ ᱮᱢᱟ ᱠᱚᱯᱮ, ᱡᱩᱫᱤ ᱵᱷᱩᱞ ᱵᱷᱟᱞ ᱠᱚ ᱠᱟᱹᱢᱤᱭᱮᱫᱼᱟ᱾ ᱵᱟᱝᱟ, ᱟᱹᱰᱤᱜᱟᱱ ᱜᱟᱹᱰᱤᱭᱟᱱ ᱱᱚᱝᱠᱟ ᱦᱮᱱᱟᱜ ᱵᱚᱱᱟ, ᱠᱩᱲᱤ ᱜᱤᱫᱽᱨᱟᱹ, ᱠᱚᱲᱟ ᱜᱤᱫᱽᱨᱟᱹ ᱡᱟᱦᱟᱱᱟᱜ ᱜᱮᱠᱚ ᱠᱟᱹᱢᱤᱭᱮᱫᱼᱟ, ᱴᱷᱤᱠ ᱜᱮᱭᱟ, ᱪᱚᱞᱚ ᱴᱷᱤᱠ ᱜᱮᱭᱟ, ᱟᱯᱱᱟᱨᱤᱡ ᱜᱤᱫᱽᱨᱟᱹ ᱜᱮ ᱡᱟᱦᱟᱱᱟᱜ ᱮ ᱪᱤᱠᱟᱹᱭᱮᱫᱼᱟ, ᱵᱷᱩᱞ ᱨᱮᱦᱚᱸᱭ ᱟᱯᱱᱟᱨᱤᱡ ᱜᱮ, ᱵᱮᱥ ᱨᱮᱦᱚᱸᱭ ᱟᱯᱱᱟᱨᱤᱡ ᱜᱮ᱾ ᱩᱱᱤ ᱫᱚ ᱯᱩᱭᱞᱩ ᱠᱷᱚᱡ ᱚᱱᱟ ᱰᱟᱦᱟᱨ ᱛᱮ ᱤᱫᱤ ᱫᱚᱨᱠᱟᱨ ᱛᱟᱦᱮᱸ ᱠᱟᱱᱟ, ᱵᱮᱥ ᱰᱟᱦᱟᱨ ᱛᱮ, ᱵᱮᱥ ᱠᱟᱹᱢᱤ ᱰᱟᱦᱟᱨ ᱛᱮ᱾ ᱟᱨ ᱵᱷᱩᱞᱟᱜ ᱦᱚᱸ ᱡᱩᱫᱤ ᱵᱟᱢ ᱢᱟᱱᱟᱭᱟ, ᱚᱠᱚᱭ ᱢᱟᱱᱟᱭᱟ? ᱟᱭᱳ ᱵᱟᱵᱟ ᱜᱮᱛᱚᱢ ᱢᱟᱱᱟᱭᱟ, ᱪᱮ ᱚᱠᱚᱭ ᱮᱴᱟᱜ ᱠᱚᱠᱚ ᱢᱟᱱᱟᱭᱟ? ᱟᱹᱛᱩ ᱦᱚᱲ ᱠᱚ ᱢᱟᱱᱟᱭᱟ, ᱪᱮ ᱫᱤᱥᱚᱢ ᱦᱚᱲ ᱠᱚ ᱢᱟᱱᱟᱭᱟ? ᱚᱱᱟ ᱠᱷᱟᱹᱛᱤᱨ ᱩᱱᱤᱭᱟᱜ ᱵᱷᱩᱞ ᱨᱮᱫᱚ ᱟᱭᱳ ᱵᱟᱵᱟ ᱜᱮ ᱨᱮᱥᱯᱚᱱᱥ, ᱟᱭᱳ ᱵᱟᱵᱟ ᱜᱮ ᱵᱷᱩᱞ ᱰᱟᱦᱟᱨ ᱥᱮᱱᱚᱜ ᱫᱚᱠᱚ ᱢᱟᱱᱟ ᱠᱚᱣᱟ᱾ ᱟᱭᱳ ᱵᱟᱵᱟ ᱜᱮ ᱡᱩᱫᱤ ᱪᱮᱫ ᱦᱚᱸ ᱵᱟᱢ ᱢᱮᱛᱟᱭᱟ, ᱛᱚᱵᱮ ᱢᱟ ᱟᱹᱰᱤ ᱪᱤᱱᱛᱟᱹ ᱨᱮᱱᱟᱜ ᱠᱟᱛᱷᱟ᱾ ᱛᱚ ᱱᱚᱜᱼᱚᱭ ᱱᱚᱝᱠᱟ, ᱛᱚ ᱠᱩᱲᱤ ᱜᱤᱫᱽᱨᱟᱹ ᱵᱚᱭᱚᱥ ᱦᱩᱭᱮᱱ ᱛᱟᱭᱚᱢ ᱦᱚᱸ ᱡᱩᱫᱤ ᱯᱨᱳᱜᱨᱟᱢ ᱧᱮᱧᱮᱞ ᱠᱚᱭ ᱪᱟᱞᱟᱜ ᱠᱟᱱᱟ, ᱮᱱᱮᱡ ᱠᱚᱭ ᱪᱟᱞᱟᱜ ᱠᱟᱱᱟ, ᱛᱚ ᱠᱤᱪᱷᱩᱜᱟᱱ ᱜᱟᱭᱤᱰᱞᱟᱭᱤᱱ ᱨᱮ ᱵᱷᱮᱡᱟ ᱫᱚᱨᱠᱟᱨᱚᱜ ᱠᱟᱱᱟ, ᱡᱟᱦᱟᱸ ᱞᱮᱠᱟᱢ ᱥᱮᱱᱚᱜ ᱠᱟᱱᱟ ᱚᱱᱠᱟ ᱦᱤᱡᱩᱜ ᱫᱚᱨᱠᱟᱨ᱾ ᱚᱱᱠᱟ ᱡᱩᱫᱤ ᱵᱟᱭ ᱦᱤᱡᱩᱜ ᱠᱟᱱᱟ, ᱩᱱᱤ ᱵᱟᱠᱷᱨᱟ ᱠᱤᱪᱷᱩᱜᱟᱱ ᱦᱚᱸ ᱯᱟᱱᱤᱥᱢᱮᱱᱴ ᱫᱚᱦᱚ ᱫᱚᱨᱠᱟᱨ᱾ ᱟᱨ ᱵᱟᱝ ᱡᱩᱫᱤ ᱜᱨᱩᱯ ᱠᱚ ᱪᱟᱞᱟᱜ ᱠᱟᱱᱟ, ᱛᱚ ᱜᱨᱩᱯ ᱵᱷᱤᱛᱤᱨ ᱠᱷᱚᱡ ᱦᱟᱱᱛᱮ ᱱᱟᱛᱮ ᱟᱞᱚᱢ ᱪᱟᱞᱟᱜᱼᱟ᱾ ᱜᱨᱩᱯ ᱵᱷᱤᱛᱤᱨ ᱨᱮ ᱪᱟᱞᱟᱣᱮᱱᱟᱭ, ᱪᱟᱞᱟᱣ ᱠᱟᱛᱮ ᱦᱟᱸᱰᱮ ᱡᱟᱦᱟᱸᱭ ᱜᱮ ᱧᱟᱢ ᱠᱮᱫᱮ, ᱩᱱᱤ ᱥᱟᱞᱟᱜ ᱡᱟᱦᱟᱸ ᱥᱮᱫ ᱜᱮ ᱩᱴᱷᱟᱹᱭᱮᱱᱟᱭ᱾ ᱛᱚ ᱱᱚᱜᱼᱚ ᱱᱚᱝᱠᱟ ᱟᱹᱰᱤᱜᱟᱱ ᱦᱩᱭᱩᱜ ᱠᱟᱱᱟ᱾ ᱟᱫᱚ ᱱᱚᱝᱠᱟ ᱦᱩᱭ ᱛᱟᱭᱚᱢ ᱥᱮᱛᱟᱜ ᱵᱤᱫᱟᱹᱞ ᱛᱮ ᱟᱫᱚ ᱟᱡᱟᱜ ᱚᱵᱚᱥᱛᱟ ᱠᱷᱟᱨᱟᱯ ᱪᱟᱵᱟᱜ ᱠᱟᱱᱟ᱾ ᱟᱨ ᱪᱷᱟᱯᱨᱟ ᱪᱷᱟᱯᱨᱤ ᱡᱟᱦᱟᱸ ᱠᱚ ᱮᱱᱮᱡᱮᱜᱼᱟ, ᱚᱸᱰᱮ ᱫᱚ ᱡᱷᱚᱛᱚ ᱚᱱᱠᱟᱱ ᱠᱚᱜᱮ ᱢᱤᱫ ᱨᱚᱠᱚᱢ ᱩᱭᱦᱟᱹᱨ ᱵᱷᱟᱵᱽᱱᱟ ᱦᱚᱲ ᱜᱮᱠᱚ ᱪᱟᱞᱟᱣ ᱟᱠᱟᱱᱟ, ᱠᱚᱲᱟ ᱦᱚᱸ ᱠᱩᱲᱤ ᱦᱚᱸ᱾ ᱚᱸᱰᱮ ᱮᱱᱮᱡ ᱥᱮᱨᱮᱧ ᱵᱷᱤᱛᱤᱨ ᱨᱮ ᱚᱠᱚᱭ ᱥᱟᱞᱟᱜ ᱪᱮᱫ ᱪᱤᱠᱟᱹᱜ ᱠᱟᱱᱟ, ᱢᱟᱱᱮ ᱚᱱᱟ ᱫᱚ ᱞᱟᱹᱭ ᱜᱮ ᱵᱟᱝ ᱜᱟᱱᱚᱜᱚᱜ᱾ ᱢᱟᱱᱮ ᱱᱚᱣᱟ ᱠᱚ ᱡᱚᱠᱷᱚᱱ ᱟᱢ ᱟᱫᱢᱤ ᱧᱮᱞᱮᱜᱼᱟᱭ, ᱟᱹᱰᱤ ᱦᱟᱦᱟᱲᱟᱭ ᱵᱩᱡᱷᱟᱹᱣᱟ, ᱪᱤᱠᱟᱹᱛᱮ ᱱᱩᱠᱩ ᱠᱚ ᱱᱚᱝᱠᱟ ᱫᱟᱲᱮᱭᱟᱜ ᱠᱟᱱᱟ, ᱪᱤᱠᱟᱹᱛᱮ ᱱᱚᱝᱠᱟ ᱠᱚ ᱵᱤᱦᱮᱵᱽ ᱪᱮᱫ? ᱢᱤᱫᱴᱟᱝ ᱥᱟᱶᱛᱟ ᱠᱷᱚᱡ ᱵᱟᱦᱨᱮ ᱛᱮᱠᱚ ᱪᱟᱞᱟᱜ ᱠᱟᱱᱟ᱾ ᱢᱟᱱᱮ ᱟᱵᱚᱣᱟᱜ ᱥᱟᱶᱛᱟ ᱫᱚ ᱟᱹᱰᱤ ᱥᱚᱨᱮᱥ ᱥᱟᱶᱛᱟ, ᱮᱱᱮᱡ ᱥᱮᱨᱮᱧ ᱛᱮᱵᱚᱱ ᱢᱟᱛᱟᱜᱼᱟ, ᱱᱚᱣᱟ ᱦᱚᱸ ᱫᱤᱥᱚᱢ ᱦᱚᱲ ᱠᱚ ᱵᱟᱲᱟᱭ ᱜᱮᱭᱟ᱾ ᱟᱹᱰᱤ ᱠᱩᱥᱤ, ᱟᱹᱰᱤ ᱠᱩᱥᱤ ᱵᱟᱹᱥᱤ ᱱᱚᱣᱟ ᱠᱟᱛᱷᱟ ᱠᱚ ᱟᱸᱡᱚᱢ ᱞᱮᱠᱷᱟᱱ ᱵᱩᱡᱷᱟᱹᱜᱼᱟ᱾ ᱢᱮᱱᱠᱷᱟᱱ ᱱᱤᱛ ᱡᱚ ᱵᱷᱤᱰᱤᱭᱳ ᱵᱷᱟᱭᱨᱟᱞᱚᱜ ᱠᱟᱱᱟ, ᱢᱟᱱᱮ ᱦᱤᱱᱫᱤ ᱵᱟᱞᱟ ᱦᱚᱸᱠᱚ ᱧᱮᱞᱮᱜᱼᱟ, ᱩᱲᱤᱭᱟᱹ ᱵᱟᱞᱟ ᱦᱚᱸ, ᱵᱟᱝᱞᱟ ᱵᱟᱞᱟ ᱦᱚᱸ, ᱛᱟᱢᱤᱞ ᱵᱟᱞᱟ ᱦᱚᱸ, ᱡᱷᱚᱛᱚ ᱦᱚᱲ ᱜᱮᱠᱚ ᱧᱮᱞᱮᱫ ᱛᱟᱵᱚᱱᱟ ᱵᱷᱤᱰᱤᱭᱳ᱾ ᱪᱮᱫᱟᱜ ᱥᱮ ᱱᱮᱛᱟᱨ ᱢᱟ ᱨᱤᱞᱥ ᱡᱟᱢᱟᱱᱟ, ᱤᱱᱥᱴᱟ ᱢᱟ ᱡᱷᱚᱛᱚ ᱦᱚᱲ ᱜᱮᱠᱚ ᱪᱟᱹᱞᱩᱭᱮᱫᱼᱟ, ᱯᱷᱮᱥᱵᱩᱠ ᱦᱚᱸ ᱡᱷᱚᱛᱚ ᱦᱚᱲ ᱠᱚ ᱪᱟᱹᱞᱩᱭᱮᱫᱼᱟ, ᱤᱭᱩᱴᱩᱵᱽ ᱦᱚᱸ ᱡᱷᱚᱛᱚ ᱦᱚᱲ ᱠᱚ ᱪᱟᱹᱞᱩᱭᱮᱫᱼᱟ᱾ ᱡᱚᱠᱷᱚᱱ ᱱᱚᱝᱠᱟ ᱠᱚ ᱚᱴᱟᱜ ᱯᱟᱨᱚᱢᱮᱜᱼᱟ, ᱚᱴᱟᱜ ᱚᱴᱟᱜ ᱛᱮ ᱡᱚᱠᱷᱚᱱ ᱱᱩᱠᱩᱣᱟᱜ ᱵᱷᱤᱰᱤᱭᱳ ᱥᱮᱴᱮᱨᱚᱜ ᱠᱟᱱᱟ, ᱟᱵᱚᱨᱮᱱ ᱪᱷᱟᱯᱨᱟ ᱪᱷᱟᱯᱨᱤ ᱠᱚᱣᱟᱜ, ᱟᱵᱚᱣᱟᱜ ᱴᱨᱟᱰᱤᱥᱚᱱ ᱰᱨᱮᱥ ᱦᱚᱨᱚᱜ ᱠᱟᱛᱮᱫ ᱡᱚᱠᱷᱚᱱ ᱠᱚ ᱜᱩᱲᱫᱟᱹᱣ ᱵᱟᱲᱟᱜ ᱠᱟᱱᱟ, ᱜᱷᱚᱞᱴᱟᱣ ᱵᱟᱲᱟᱜ ᱠᱟᱱᱟ ᱠᱚ, ᱦᱟᱹᱲᱩᱵ ᱵᱟᱲᱟᱜ ᱠᱟᱱᱟ ᱠᱚ, ᱜᱚᱦᱚᱲ ᱜᱚᱯᱚᱦᱚᱲᱚᱜ ᱠᱟᱱᱟ ᱠᱚ, ᱢᱤᱫᱴᱟᱝ ᱠᱩᱲᱤ ᱢᱚᱬᱮ ᱜᱚᱴᱟᱝ ᱠᱚᱲᱟ, ᱛᱚ ᱱᱚᱜᱼᱚ ᱱᱚᱣᱟ ᱠᱚ ᱧᱮᱞᱛᱮ ᱩᱱᱠᱩᱣᱟᱜ ᱢᱚᱱᱮ ᱨᱮ ᱚᱠᱟ ᱞᱮᱠᱟ ᱦᱤᱡᱩᱜ ᱠᱟᱱᱟ? ᱟᱹᱰᱤ ᱮᱴᱟᱜ ᱜᱮ, ᱟᱹᱰᱤ ᱪᱤᱱᱛᱟᱹ ᱜᱮ ᱦᱤᱡᱩᱜ ᱠᱟᱱᱟ᱾ ᱡᱟᱦᱟᱸᱭ ᱦᱚᱸᱭ ᱦᱟᱦᱟᱲᱟᱜᱼᱟᱭ, ᱩᱱᱠᱩ ᱥᱩᱢᱩᱝ ᱫᱚ ᱵᱟᱝᱟ, ᱟᱵᱚ ᱦᱚᱸ ᱧᱮᱞᱛᱮ ᱟᱹᱰᱤ ᱦᱟᱦᱟᱲᱟ ᱵᱚᱱ ᱵᱩᱡᱷᱟᱹᱣᱟ᱾ ᱟᱵᱚ ᱫᱚ ᱵᱟᱵᱚᱱ ᱠᱚᱢᱯᱮᱭᱟᱨᱚᱜᱼᱟ ᱩᱱᱠᱩ ᱠᱚ ᱥᱟᱞᱟᱜ ᱫᱚ᱾ ᱢᱟᱱᱮ ᱡᱟᱦᱟᱸ ᱵᱚᱞᱤᱣᱩᱰ ᱤᱱᱰᱟᱥᱴᱨᱤ ᱦᱩᱭᱮᱱ, ᱦᱚᱞᱤᱣᱩᱰ ᱤᱱᱰᱟᱥᱴᱨᱤ ᱦᱩᱭᱮᱱ, ᱩᱱᱠᱩᱣᱟᱜ ᱤᱱᱰᱟᱥᱴᱨᱤ ᱵᱷᱮᱜᱟᱨ, ᱩᱱᱠᱩᱣᱟᱜ ᱟᱹᱨᱤᱪᱟᱹᱞᱤ ᱵᱷᱮᱜᱟᱨ ᱜᱮᱭᱟ᱾ ᱩᱱᱠᱩᱣᱟᱜ ᱥᱟᱶᱛᱟ ᱨᱮᱫᱚ ᱴᱷᱤᱠ ᱜᱮᱭᱟ, ᱚᱱᱠᱟ ᱪᱟᱹᱞᱩᱜᱼᱟ᱾ ᱢᱮᱱᱠᱷᱟᱱ ᱟᱵᱚ ᱥᱟᱶᱛᱟ ᱫᱚ ᱠᱟᱹᱴᱤᱡ ᱵᱷᱮᱜᱟᱨ ᱜᱮᱭᱟ᱾ ᱟᱵᱚᱣᱟᱜ ᱥᱟᱶᱛᱟ ᱨᱮᱫᱚ ᱚᱱᱠᱟ ᱫᱚ ᱵᱟᱝ ᱪᱟᱹᱞᱩᱜᱼᱟ᱾ ᱟᱫᱚ ᱟᱵᱚᱣᱟᱜ ᱥᱟᱶᱛᱟ ᱦᱤᱥᱟᱹᱵ ᱛᱮ ᱟᱵᱚ ᱫᱚ ᱛᱟᱲᱟᱢ ᱦᱩᱭ ᱟᱵᱚᱱᱟ᱾ ᱟᱨ ᱥᱟᱶᱛᱟ ᱠᱷᱚᱱ ᱡᱩᱫᱤ ᱵᱟᱦᱨᱮ ᱚᱰᱚᱠ ᱥᱟᱱᱟᱭᱮᱫ ᱵᱚᱱᱟ, ᱛᱚᱵᱮ ᱫᱚ ᱟᱠᱚ ᱥᱟᱞᱟᱜ ᱵᱚᱱ ᱢᱮᱥᱟ ᱫᱟᱲᱮᱭᱟᱜᱼᱟ᱾ ᱦᱟᱱᱛᱮ ᱪᱟᱞᱟᱣ ᱠᱟᱛᱮ ᱢᱩᱢᱵᱟᱭ ᱥᱮᱫ ᱨᱮ, ᱚᱱᱛᱮ ᱨᱮ ᱚᱱᱠᱟᱱᱟᱜ ᱵᱚᱱ ᱠᱟᱹᱢᱤ ᱦᱚᱨᱟ ᱵᱚᱱ ᱫᱮᱠᱷᱟᱣ ᱠᱷᱟᱱ ᱫᱚ ᱴᱷᱤᱠ ᱜᱮᱭᱟ᱾ ᱢᱮᱱᱠᱷᱟᱱ ᱟᱵᱚ ᱥᱟᱶᱛᱟ ᱵᱷᱤᱛᱤᱨ ᱨᱮ, ᱟᱵᱚ ᱟᱹᱛᱩ ᱵᱷᱤᱛᱤᱨ ᱨᱮ ᱛᱟᱦᱮᱸ ᱠᱟᱛᱮ ᱱᱚᱜᱼᱚᱭ ᱱᱚᱝᱠᱟ ᱠᱟᱹᱢᱤ ᱦᱚᱨᱟ ᱫᱮᱠᱷᱟᱣ ᱠᱚᱫᱚ ᱤᱧᱟᱹᱜ ᱢᱚᱱᱮ ᱛᱮᱢᱟ ᱴᱷᱤᱠ ᱵᱟᱹᱧ ᱵᱩᱡᱷᱟᱹᱣᱮᱫᱼᱟ᱾ ᱟᱨ ᱱᱚᱣᱟ ᱵᱟᱠᱷᱨᱟ ᱢᱟ ᱜᱟᱨᱰᱤᱭᱟᱱ ᱜᱮ ᱯᱩᱨᱟᱹ ᱨᱮᱥᱯᱚᱱᱥ᱾ ᱛᱚ ᱱᱚᱜᱼᱚᱭ ᱱᱚᱝᱠᱟ ᱠᱟᱛᱷᱟ, ᱟᱹᱰᱤ ᱪᱤᱱᱛᱟᱹᱧ ᱵᱩᱡᱷᱟᱹᱣ ᱠᱮᱜᱼᱟ᱾ ᱱᱚᱣᱟ ᱵᱷᱤᱰᱤᱭᱳ ᱢᱟᱫᱽᱫᱷᱚᱢ ᱛᱮ ᱡᱷᱚᱛᱚ ᱦᱚᱲ ᱜᱤᱧ ᱱᱮᱦᱚᱨ ᱟᱯᱮ ᱛᱟᱵᱚᱱᱟ, ᱱᱚᱝᱠᱟᱱ ᱠᱟᱹᱢᱤ ᱦᱚᱨᱟ ᱠᱚᱫᱚ ᱟᱞᱚᱯᱮ ᱠᱚᱨᱟᱣ ᱛᱟᱵᱚᱱᱟ᱾ ᱟᱨ ᱧᱮᱞ ᱛᱟᱵᱚᱱ ᱯᱮ, ᱠᱟᱹᱴᱤᱡ ᱵᱮᱥ ᱫᱷᱟᱨᱟ ᱢᱟᱱᱮ ᱩᱭᱦᱟᱹᱨ ᱵᱷᱟᱵᱽᱱᱟ ᱟᱹᱜᱩᱭ ᱯᱮ ᱢᱚᱱᱮ ᱨᱮ᱾ ᱟᱭᱳ ᱵᱟᱵᱟ ᱠᱚ ᱡᱟᱦᱟᱸ ᱛᱤᱱᱟᱹᱜ ᱜᱮ ᱜᱟᱨᱰᱤᱭᱟᱱ ᱠᱚ ᱢᱮᱱᱟᱜ ᱯᱮᱭᱟ, ᱠᱟᱹᱴᱤᱡ ᱛᱟᱞᱟᱝ ᱛᱟᱹᱜᱤᱫ ᱛᱚ ᱫᱚᱨᱠᱟᱨᱚᱜ ᱠᱟᱱ ᱜᱮᱭᱟ᱾ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱩᱲᱤ ᱮᱴᱟᱜ ᱰᱟᱦᱟᱨ ᱛᱮᱠᱚ ᱛᱟᱲᱟᱢᱮᱜᱼᱟ, ᱩᱲᱤ ᱫᱩᱠ ᱵᱩᱡᱷᱟᱹᱜ ᱠᱟᱱᱟ᱾ ᱛᱚ ᱱᱤᱝᱠᱟᱹ ᱜᱮ ᱱᱚᱣᱟ ᱵᱷᱤᱰᱤᱭᱳ ᱫᱚ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾